ᱠᱷᱚᱛᱮᱭᱟ, ᱦᱚᱴᱚᱜ ᱮᱢ ᱜᱚᱡᱮᱭᱟ, ᱟᱢᱮᱢ ᱪᱟᱹᱴᱤᱭᱟ, ᱟᱢᱟᱜ ᱪᱟᱹᱴᱤ ᱧᱮᱞᱛᱮ ᱠᱚᱲᱟ ᱠᱚ ᱞᱟᱹᱭᱟ ᱠᱩᱲᱤᱢ ᱠᱷᱟᱹᱴᱤᱭᱟ᱾ ᱥᱟᱨᱟ ᱠᱷᱚᱱ ᱜᱮ ᱥᱮᱨᱮᱧ ᱟᱨ ᱥᱮᱨᱮᱧ, ᱜᱳᱞᱢᱟᱞ ᱪᱟᱵᱟᱣ ᱠᱟᱫᱟ ᱯᱮ ᱠᱞᱟᱥᱨᱩᱢ᱾ ᱪᱚᱞ, ᱱᱤᱛ ᱜᱮ ᱠᱞᱟᱥ ᱠᱷᱚᱱ ᱩᱰᱩᱝᱚᱜ ᱢᱮ᱾ ᱥᱮᱨᱮᱧ ᱟᱨ ᱥᱮᱨᱮᱧ ᱜᱮ, ᱥᱟᱨᱟ ᱠᱷᱚᱱ ᱠᱚ ᱥᱮᱨᱮᱧᱟ᱾ ᱮ ᱵᱷᱤ, ᱱᱤᱛ ᱜᱮ ᱠᱞᱟᱥ ᱠᱷᱚᱱ ᱩᱰᱩᱝ ᱪᱟᱞᱟᱜ ᱢᱮ᱾ ᱚᱠᱟᱨᱮ ᱪᱚ ᱢᱮᱱᱟᱢ ᱜᱟᱛᱮ, ᱛᱤᱥ ᱪᱚᱭᱮ ᱮᱢ ᱦᱤᱡᱩᱜᱼᱟ? ᱢᱚᱱᱮ ᱛᱤᱢᱟ ᱞᱟᱦᱟ ᱠᱷᱚᱱ ᱜᱮ ᱦᱤᱞᱟᱹ ᱞᱮᱠᱮ, ᱢᱚᱱᱮ ᱡᱤᱣᱤ ᱵᱟᱜᱟᱱ ᱛᱟᱞᱟ᱾ ᱟᱯᱮ ᱠᱞᱟᱥ ᱨᱮ ᱩᱱᱟᱹᱜ ᱪᱮᱫᱟᱜ ᱯᱮ ᱜᱳᱞᱢᱟᱞ ᱠᱟᱫᱟ? ᱟᱯᱮ ᱫᱚ ᱪᱮᱫ ᱱᱚᱰᱮ ᱦᱟᱴ ᱯᱮ ᱵᱟᱹᱭᱥᱟᱹᱣ ᱠᱟᱫᱟ? ᱠᱮᱭᱚᱝ ᱢᱮᱴᱚᱝ, ᱠᱮᱭᱚᱝ ᱢᱮᱴᱚᱝ ᱯᱮ ᱜᱳᱞᱢᱟᱞ ᱠᱟᱫᱟ᱾ ᱵᱮᱥᱤ ᱠᱟᱭᱛᱮ ᱱᱩᱭ ᱴᱚᱭᱟ ᱟᱨ ᱵᱷᱩᱸᱫᱩᱣᱟᱜ ᱟᱣᱟᱡᱽ ᱜᱮ ᱵᱮᱥᱤ ᱟᱸᱡᱚᱢᱚᱜ ᱠᱟᱱ ᱛᱟᱦᱮᱱᱟ᱾ ᱥᱟᱨ, ᱤᱧ ᱫᱚ ᱵᱟᱹᱧ ᱠᱟᱹᱣᱢᱟᱹᱣ ᱠᱟᱫᱟ, ᱠᱩᱲᱤ ᱜᱤᱫᱽᱨᱟᱹ ᱠᱚ ᱜᱟᱞᱢᱟᱨᱟᱜ ᱠᱟᱱ ᱛᱟᱦᱮᱱᱟ᱾ ᱠᱩᱲᱤ ᱜᱤᱫᱽᱨᱟᱹ ᱫᱚᱠᱚ ᱜᱟᱞᱢᱟᱨᱟᱜ ᱜᱮᱭᱟ, ᱵᱟᱝ ᱠᱚ ᱠᱚᱱᱴᱨᱳᱞ ᱠᱮᱭᱟ᱾ ᱟᱨ ᱯᱷᱩᱪᱠᱟ ᱦᱚᱸ ᱫᱚᱢᱮ ᱠᱚ ᱡᱚᱢ ᱠᱮᱭᱟ᱾ Sir, may I coming, sir? ᱚᱠᱚᱭ ᱭᱟ? ᱥᱟᱨ, ᱤᱧ ᱜᱮ ᱥᱟᱨ, ᱨᱤᱴᱷᱟᱹ᱾ ᱛᱮᱦᱮᱧ ᱫᱚ ᱩᱱᱟᱹᱜ ᱫᱚ ᱪᱮᱫᱟᱜ ᱮᱢ ᱵᱤᱞᱚᱢ ᱮᱱᱟ? ᱥᱟᱨ, ᱛᱮᱦᱮᱧ ᱫᱚ ᱤᱧ ᱫᱚ ᱯᱟᱭᱨᱟ ᱥᱟᱯᱷᱟ ᱠᱟᱛᱮᱧ ᱦᱤᱡᱩᱜ ᱠᱟᱱᱟ᱾ ᱚᱱᱟ ᱦᱚᱛᱮᱡ ᱛᱮᱜᱮ ᱥᱟᱨ ᱤᱧ ᱵᱤᱞᱚᱢ ᱟᱠᱟᱱᱟ᱾ ᱩᱱ ᱫᱤᱱ ᱫᱚ ᱵᱟᱢ ᱯᱟᱭᱨᱟᱣ ᱠᱟᱱ ᱛᱟᱦᱮᱱᱟ, ᱨᱤᱴᱷᱟᱹ ᱜᱮᱢ ᱛᱟᱦᱮᱸ ᱠᱟᱱᱟ᱾ ᱛᱮᱦᱮᱧ ᱫᱚ ᱯᱟᱭᱨᱟ ᱥᱤᱴᱷᱟᱹ ᱠᱟᱛᱮ ᱮᱢ ᱦᱤᱡᱩᱜ ᱠᱟᱱᱟ᱾ ᱟᱭᱳ ᱱᱟ, ᱛᱷᱟᱯᱟ ᱛᱷᱟᱯᱟ ᱛᱮ ᱥᱤᱴᱷᱟᱹ ᱠᱤᱫᱤᱧᱟ᱾ ᱛᱚ ᱟᱸᱡᱚᱢ ᱯᱮ ᱜᱤᱫᱽᱨᱟᱹ ᱠᱚ, ᱛᱮᱦᱮᱧ ᱫᱚ ᱠᱞᱟᱥ ᱛᱮ ᱦᱮᱰ ᱥᱟᱨ ᱮ ᱦᱤᱡᱩᱜᱼᱟ, ᱧᱮᱞᱟᱭ ᱠᱞᱟᱥ ᱠᱚ ᱪᱮᱫ ᱞᱮᱠᱟ ᱪᱟᱹᱞᱩᱜ ᱠᱟᱱᱟ᱾ ᱡᱟᱦᱟᱸᱭ ᱠᱚᱜᱮ ᱡᱩᱫᱤ ᱡᱟᱦᱟᱱᱟᱜ ᱠᱚᱥᱪᱮᱱ ᱮ ᱠᱩᱞᱤ ᱯᱮᱭᱟ, ᱛᱚ ᱯᱷᱟᱴᱟᱯᱷᱟᱴ ᱩᱛᱛᱚᱨ ᱯᱮ ᱞᱟᱹᱭ ᱟᱭᱟ᱾ ᱟᱨ ᱡᱟᱦᱟᱸᱭ ᱡᱩᱫᱤ ᱠᱚᱥᱪᱮᱱ ᱨᱮᱭᱟᱜ ᱮᱱᱥᱟᱨ ᱵᱟᱭ ᱫᱟᱲᱮᱭᱟᱜᱼᱟ, ᱩᱱᱤ ᱫᱚ ᱵᱟᱹᱭ ᱵᱟᱹᱭ ᱛᱮ ᱯᱷᱩᱥᱩᱨ ᱯᱷᱩᱥᱩᱨ ᱯᱮ ᱞᱟᱹᱭ ᱟᱭᱟ᱾ ᱮᱱ ᱨᱮᱦᱚᱸ ᱛᱷᱤᱨ ᱫᱚ ᱚᱠᱚᱭ ᱦᱚᱸ ᱟᱞᱚ ᱯᱮ ᱛᱟᱦᱮᱱᱟ, ᱯᱷᱟᱴᱟᱯᱷᱟᱴ ᱩᱛᱛᱚᱨ ᱯᱮ ᱮᱢᱟ᱾ ᱵᱩᱡᱷᱟᱹᱜ ᱠᱟᱱᱟ ᱦᱮᱰ ᱥᱟᱨ ᱡᱟᱹᱱᱤᱡ ᱦᱤᱡᱩᱜ ᱠᱟᱱᱟ, ᱛᱷᱤᱨᱚᱜ ᱯᱮ᱾ Good morning, sir. ᱥᱟᱨ᱾ ᱛᱚ ᱜᱤᱫᱽᱨᱟᱹ ᱠᱚ, ᱯᱟᱲᱦᱟᱜ ᱪᱮᱫ ᱞᱮᱠᱟ ᱪᱟᱹᱞᱩᱜ ᱠᱟᱱ ᱛᱟᱯᱮᱭᱟ? ᱥᱟᱨ, ᱟᱞᱮᱭᱟᱜ ᱯᱟᱲᱦᱟᱣ ᱫᱚ ᱩᱰᱟᱹᱱ ᱜᱟᱹᱰᱤ ᱞᱮᱠᱟ ᱪᱟᱹᱞᱩᱜ ᱠᱟᱱ ᱛᱟᱞᱮᱭᱟ᱾ ᱥᱟᱨ, ᱟᱞᱮᱭᱟᱜ ᱯᱟᱲᱦᱟᱣ ᱫᱚ ᱟᱹᱰᱤ ᱠᱷᱟᱛᱨᱟ ᱜᱮᱭᱟ᱾ ᱦᱮᱸ ᱥᱟᱨ, ᱟᱞᱮ ᱫᱚ ᱟᱹᱰᱤ ᱨᱟᱴ ᱯᱟᱴ ᱞᱮ ᱯᱟᱲᱦᱟᱜ ᱜᱮᱭᱟ᱾ ᱠᱚᱥᱪᱮᱱ ᱠᱚ ᱵᱟᱢ ᱠᱩᱞᱤ ᱞᱮᱠᱷᱟᱱ ᱪᱮᱠᱟᱛᱮᱢ ᱵᱩᱡᱽ ᱞᱮᱭᱟ? ᱟᱪᱪᱷᱟ, ᱴᱷᱤᱠ ᱜᱮᱭᱟ, ᱤᱧ ᱵᱟᱨᱭᱟ ᱯᱮᱭᱟ ᱯᱨᱚᱥᱱᱚᱧ ᱠᱩᱞᱤ ᱯᱮᱭᱟ᱾ ᱪᱮᱫ ᱞᱮᱠᱟ ᱯᱮ ᱯᱟᱲᱦᱟᱜ ᱠᱟᱱᱟ, ᱤᱧ ᱱᱚᱣᱟ ᱨᱮᱜᱮᱧ ᱵᱩᱡᱽ ᱯᱮᱭᱟ᱾ ᱥᱟᱨ, ᱟᱢ ᱠᱩᱞᱤ ᱛᱮᱫ ᱠᱩᱞᱤ ᱞᱮᱢ, ᱠᱚᱥᱪᱮᱱ ᱪᱮᱫ ᱞᱮᱠᱟᱱ, ᱟᱞᱮᱭᱟᱜ ᱴᱮᱞᱮᱱᱴ ᱮᱢ ᱧᱮᱞ ᱠᱷᱟᱱ᱾ ᱦᱮᱸ, ᱴᱷᱤᱠ ᱜᱮᱭᱟ, ᱤᱧᱤᱧ ᱠᱩᱞᱤᱭᱮᱫ ᱯᱮᱭᱟ, ᱧᱮᱞᱮᱫ ᱯᱮᱭᱟ ᱞᱟᱝ ᱪᱮᱫ ᱞᱮᱠᱟ ᱯᱮ ᱞᱟᱹᱭ ᱠᱮᱭᱟ᱾ ᱟᱪᱪᱷᱟ, ᱞᱟᱹᱭ ᱯᱮ ᱜᱤᱫᱽᱨᱟᱹ ᱠᱚ, ᱟᱯᱷᱨᱤᱠᱟ ᱨᱮ ᱢᱤᱫᱴᱮᱱ ᱜᱤᱫᱽᱨᱟᱹᱭ ᱡᱟᱱᱟᱢ ᱞᱮᱱᱠᱷᱟᱱ ᱩᱱᱤᱭᱟᱜ ᱰᱟᱴᱟ ᱨᱮᱭᱟᱜ ᱨᱚᱝ ᱪᱮᱫ ᱞᱮᱠᱟ ᱦᱩᱭᱩᱜ ᱛᱟᱭᱟ? ᱥᱟᱨ, ᱟᱯᱷᱨᱤᱠᱟ ᱨᱮᱢᱟ ᱦᱮᱸᱫᱮ ᱦᱮᱸᱫᱮ ᱦᱚᱲ ᱜᱮᱠᱚ ᱛᱟᱦᱮᱱᱟ, ᱛᱚᱵᱮ ᱥᱟᱨ, ᱜᱤᱫᱽᱨᱟᱹᱣᱟᱜ ᱰᱟᱴᱟ ᱨᱮᱱᱟᱜ ᱨᱚᱝ ᱫᱚ ᱦᱮᱸᱫᱮ ᱜᱮ ᱦᱩᱭᱩᱜᱼᱟ᱾ ᱵᱟᱝ ᱥᱟᱨ, ᱜᱤᱫᱽᱨᱟᱹᱣᱟᱜ ᱰᱟᱴᱟ ᱨᱮᱭᱟᱜ ᱨᱚᱝ ᱫᱚ ᱦᱮᱸᱫᱮ ᱫᱚ ᱵᱟᱝ ᱦᱩᱭᱩᱜᱼᱟ ᱥᱟᱨ, ᱯᱩᱸᱰ ᱜᱮ ᱛᱟᱦᱮᱱᱟ᱾ ᱵᱟᱝ ᱥᱟᱨ, ᱜᱤᱫᱽᱨᱟᱹᱣᱟᱜ ᱰᱟᱴᱟ ᱜᱮ ᱵᱟᱝ ᱛᱟᱦᱮᱱᱟ, ᱴᱚᱭᱟ ᱟᱨ ᱵᱷᱩᱸᱫᱩ ᱫᱚᱠᱤᱱ ᱞᱮᱞᱦᱟ ᱜᱮᱭᱟ᱾ ᱮᱠᱫᱚᱢ ᱴᱷᱤᱠ ᱩᱛᱛᱚᱨᱮᱢ ᱞᱟᱹᱭ ᱠᱟᱫᱟ, ᱟᱢ ᱫᱚᱢ ᱴᱮᱞᱮᱱᱴ ᱜᱮᱭᱟ, ᱴᱚᱭᱟ ᱟᱨ ᱵᱷᱩᱸᱫᱩ ᱜᱮᱠᱤᱱ ᱞᱮᱞᱦᱟ ᱜᱮᱭᱟ᱾ ᱛᱚ ᱜᱤᱫᱽᱨᱟᱹ ᱠᱚ, ᱟᱨ ᱢᱤᱫᱴᱮᱱ ᱯᱨᱚᱥᱱᱚᱧ ᱠᱩᱞᱤᱭᱮᱫ ᱯᱮᱭᱟ, ᱡᱩᱫᱤ ᱴᱷᱤᱠ ᱴᱷᱤᱠ ᱯᱮ ᱞᱟᱹᱭ ᱠᱮᱭᱟ ᱛᱚ ᱴᱷᱤᱠ ᱜᱮᱭᱟ, ᱟᱨ ᱵᱟᱝᱠᱷᱟᱱ ᱱᱚᱝᱠᱟ ᱢᱟᱨᱤᱧ ᱮᱢᱟ ᱯᱮᱭᱟ, ᱵᱟᱵᱟ ᱜᱚ ᱯᱮ ᱫᱤᱥᱟᱹ ᱩᱛᱟᱹᱨᱤᱧᱟ᱾ ᱭᱮᱥ ᱥᱟᱨ, ᱠᱩᱞᱤ ᱞᱮᱢ, ᱪᱮᱫ ᱯᱨᱚᱥᱱᱚ? ᱟᱪᱪᱷᱟ, ᱞᱟᱹᱭ ᱯᱮ, 1 ᱠᱮᱡᱤ ᱛᱩᱞᱟᱹᱢ ᱵᱮᱥᱤ ᱦᱟᱢᱟᱞᱟ ᱥᱮ 1 ᱠᱮᱡᱤ ᱢᱮᱲᱦᱮᱫ ᱵᱮᱥᱤ ᱦᱟᱢᱟᱞᱟ? ᱢᱟ ᱞᱟᱹᱭ ᱯᱮ, ᱚᱠᱟᱴᱟᱜ ᱵᱮᱥᱤ ᱦᱟᱢᱟᱞᱟ? ᱥᱟᱨ, ᱱᱚᱣᱟ ᱫᱚ ᱤᱧᱤᱧ ᱵᱟᱲᱟᱭᱟ, ᱤᱧᱤᱧ ᱵᱟᱲᱟᱭᱟ᱾ ᱱᱚᱣᱟ ᱫᱚ ᱢᱮᱲᱦᱮᱫ ᱜᱮ ᱵᱮᱥᱤ ᱦᱟᱢᱟᱞᱟ᱾ ᱦᱮᱸ ᱥᱟᱨ, ᱴᱚᱭᱟ ᱴᱷᱤᱠ ᱜᱮ ᱢᱮᱱ ᱠᱟᱫᱟ, ᱢᱮᱲᱦᱮᱫ ᱜᱮ ᱵᱮᱥᱤ ᱦᱟᱢᱟᱞᱟ᱾ ᱵᱟᱝ ᱥᱟᱨ, ᱱᱩᱠᱤᱱ ᱵᱷᱩᱞ ᱠᱤᱱ ᱢᱮᱱᱫᱟ᱾ 1 ᱠᱮᱡᱤ ᱢᱮᱲᱦᱮᱫ, 1 ᱠᱮᱡᱤ ᱛᱩᱞᱟᱹᱢ ᱫᱚ ᱥᱚᱢᱟᱱ ᱥᱚᱢᱟᱱ ᱜᱮᱛᱚ ᱦᱩᱭᱩᱜᱼᱟ᱾ ᱮᱠᱫᱚᱢ ᱴᱷᱤᱠ ᱩᱛᱛᱚᱨᱮᱢ ᱞᱟᱹᱭ ᱠᱟᱫᱟ᱾ 1 ᱠᱮᱡᱤ ᱛᱩᱞᱟᱹᱢ ᱟᱨ 1 ᱠᱮᱡᱤ ᱢᱮᱲᱦᱮᱫ ᱫᱚ ᱥᱚᱢᱟᱱ ᱜᱮᱭᱟ᱾ ᱴᱚᱭᱟ ᱟᱨ ᱵᱷᱩᱸᱫᱩ ᱫᱚ ᱮᱠᱫᱚᱢ ᱠᱤᱱ ᱞᱮᱞᱦᱟ ᱜᱮᱭᱟ᱾